ᱡᱚᱦᱟᱨ ᱜᱮ ᱥᱟᱱᱟᱢ ᱠᱚ, ᱛᱮᱦᱮᱧᱟᱜ ᱟᱨ ᱢᱤᱫᱴᱮᱡ ᱟᱹᱠᱤᱞ ᱢᱟᱨᱥᱟᱞ ᱱᱟᱣᱟ ᱵᱷᱤᱰᱤᱭᱳ ᱨᱮ᱾ ᱛᱮᱦᱮᱧᱟᱜ ᱥᱟᱛᱟᱢ ᱫᱚ ᱠᱟᱱ ᱛᱟᱵᱚᱱᱟ ᱥᱮᱴ 2 ᱨᱮᱱᱟᱜ ᱢᱚᱬᱮ ᱟᱱᱟᱜ ᱵᱷᱤᱰᱤᱭᱳ᱾ ᱥᱮᱴ 2 ᱨᱮᱱᱟᱜ ᱢᱚᱬᱮ ᱟᱱᱟᱜ ᱵᱷᱤᱰᱤᱭᱳ, ᱱᱚᱣᱟ ᱜᱮ ᱥᱮᱴ 2 ᱨᱮᱱᱟᱜ ᱢᱩᱪᱟᱹᱫ ᱠᱟᱱ ᱛᱟᱵᱚᱱᱟ, ᱡᱟᱦᱟᱸ ᱫᱚ 100 ᱜᱚᱴᱟᱝ ᱠᱩᱠᱞᱤ ᱠᱚ ᱛᱟᱦᱮᱸ ᱠᱟᱱᱟ ᱥᱮᱴ 2 ᱨᱮ᱾ ᱛᱟᱦᱚᱞᱮ ᱱᱚᱰᱮ ᱵᱚᱱ ᱧᱮᱞᱮᱜᱼᱟ 81 ᱟᱱᱟᱜ ᱠᱩᱠᱞᱤ ᱨᱮ ᱢᱮᱱᱮᱫᱟᱭ, ᱡᱚᱫᱩᱱᱟᱛᱷ ᱴᱩᱰᱩᱣᱟᱜ ᱨᱤᱸᱫᱤ ᱢᱟᱹᱭ ᱞᱚᱫᱚᱢ ᱵᱟᱹᱵᱩ ᱛᱟᱹᱠᱤᱱᱟᱜ ᱠᱟᱛᱷᱟ᱾ ᱨᱤᱸᱫᱤ ᱢᱟᱹᱭ ᱞᱚᱫᱚᱢ ᱵᱟᱹᱵᱩ ᱛᱟᱹᱠᱤᱱᱟᱜ ᱠᱟᱛᱷᱟ ᱫᱚ ᱪᱮᱫ ᱞᱮᱠᱟᱱᱟᱜ ᱜᱟᱭᱟᱱ ᱠᱟᱱᱟ? ᱚᱯᱥᱮᱱ ᱨᱮ ᱢᱮᱱᱟᱜ ᱠᱟᱜ ᱠᱚᱣᱟ ᱨᱮᱰᱤᱭᱳ ᱜᱟᱭᱟᱱ, ᱮᱱᱮᱡ ᱜᱟᱭᱟᱱ, ᱥᱮᱨᱮᱧ ᱜᱟᱭᱟᱱ ᱟᱨ ᱰᱟᱦᱟᱨ ᱜᱟᱭᱟᱱ᱾ ᱨᱤᱸᱫᱤ ᱢᱟᱹᱭ ᱞᱚᱫᱚᱢ ᱵᱟᱹᱵᱩ ᱛᱟᱹᱠᱤᱱᱟᱜ ᱠᱟᱛᱷᱟ, ᱱᱚᱣᱟ ᱫᱚ ᱪᱮᱫ ᱞᱮᱠᱟᱱᱟᱜ ᱜᱟᱭᱟᱱ ᱠᱟᱱᱟ? ᱛᱮᱞᱟ, ᱱᱚᱣᱟ ᱫᱚ ᱥᱮᱨᱮᱧ ᱜᱟᱭᱟᱱ ᱠᱟᱱᱟ, ᱚᱯᱥᱮᱱ ᱚᱜ ᱨᱮᱱᱟᱜ ᱥᱮᱨᱮᱧ ᱜᱟᱭᱟᱱ᱾ ᱱᱚᱣᱟ ᱜᱟᱭᱟᱱ ᱫᱚᱭ ᱚᱞ ᱟᱠᱟᱫᱟ ᱡᱚᱫᱩᱱᱟᱛᱷ ᱴᱩᱰᱩ ᱜᱚᱢᱠᱮ᱾ 82 ᱟᱱᱟᱜ ᱠᱩᱠᱞᱤ ᱨᱮ ᱢᱮᱱᱫᱟᱭ, ᱠᱳᱞᱠᱟᱛᱟ ᱱᱟᱜᱟᱨ ᱨᱮᱱᱟᱜ ᱥᱤᱫᱩ ᱠᱟᱹᱱᱩ ᱰᱟᱦᱟᱨ ᱨᱮᱱᱟᱜ ᱯᱟᱹᱦᱤᱞ ᱧᱩᱛᱩᱢ ᱫᱚ ᱪᱮᱫ ᱠᱟᱱᱟ? ᱠᱳᱞᱠᱟᱛᱟ ᱱᱟᱜᱟᱨ ᱨᱮ ᱡᱟᱦᱟᱸ ᱢᱮᱱᱟᱜ ᱟᱠᱟᱫ ᱥᱤᱫᱩ ᱠᱟᱹᱱᱩ ᱰᱟᱦᱟᱨ, ᱚᱱᱟ ᱨᱮᱱᱟᱜ ᱯᱟᱹᱦᱤᱞ ᱧᱩᱛᱩᱢ ᱫᱚ ᱪᱮᱫ ᱛᱟᱦᱮᱸ ᱠᱟᱱᱟ? ᱚᱯᱥᱮᱱ ᱚ ᱨᱮ ᱢᱮᱱᱟᱜ ᱟᱠᱟᱫᱮᱭᱟ ᱳᱣᱟᱭ ᱪᱮᱱᱮᱞ, ᱮᱥᱯᱞᱮᱱᱰᱮᱰ ᱤᱥᱴ ᱟᱨ ᱵᱷᱚᱵᱟᱱᱤᱯᱩᱨ ᱨᱳᱰ, ᱮᱥᱯᱞᱮᱱᱰᱮᱰ ᱳᱭᱮᱥᱴ᱾ ᱱᱤᱛ ᱡᱟᱦᱟᱸ ᱧᱩᱛᱩᱢ ᱠᱟᱱᱟ ᱚᱱᱟ ᱫᱚ ᱦᱩᱭᱩᱜ ᱠᱟᱱᱟ ᱮᱥᱯᱞᱮᱱᱮᱰ ᱤᱥᱴ᱾ ᱚᱯᱥᱮᱱ ᱚᱛ ᱨᱤᱱᱤᱡ ᱠᱟᱱᱟᱭ ᱟᱥᱚᱞ ᱛᱮᱞᱟ, ᱮᱥᱯᱞᱮᱱᱮᱰ ᱤᱥᱴ᱾ ᱠᱳᱞᱠᱟᱛᱟ ᱱᱟᱜᱟᱨ ᱨᱮ ᱡᱟᱦᱟᱸ ᱥᱤᱫᱩ ᱠᱟᱹᱱᱩ ᱰᱟᱦᱟᱨ ᱢᱮᱱᱟᱜ ᱟᱠᱟᱫᱟ, ᱚᱱᱟ ᱨᱮᱱᱟᱜ ᱯᱟᱹᱦᱤᱞ ᱧᱩᱛᱩᱢ, ᱱᱤᱛ ᱫᱚ ᱥᱤᱫᱩ ᱠᱟᱹᱱᱩ, ᱯᱟᱹᱦᱤᱞ ᱧᱩᱛᱩᱢ ᱛᱟᱦᱮᱸ ᱠᱟᱱᱟ ᱱᱚᱣᱟ ᱚᱯᱥᱮᱱ ᱚᱛ ᱨᱮᱱᱟᱜ ᱮᱥᱯᱞᱮᱱᱮᱰ ᱤᱥᱴ᱾ ᱤᱱᱟᱹ ᱯᱚᱨᱮ ᱠᱩᱠᱞᱤ 83 ᱟᱱᱟᱜ ᱠᱩᱠᱞᱤ ᱨᱮ ᱢᱮᱱᱫᱟᱭ, ᱥᱚᱝᱵᱤᱫᱷᱟᱱ ᱥᱤᱠᱨᱤᱛᱤ ᱫᱟᱵᱤᱛᱮ ᱥᱟᱱᱛᱟᱲᱤ ᱵᱷᱟᱥᱟ ᱟᱱᱫᱳᱞᱚᱱᱮᱨ ᱤᱛᱤᱦᱟᱥ᱾ ᱱᱚᱜᱼᱚᱭ ᱡᱮ ᱥᱚᱝᱵᱤᱫᱷᱟᱱ ᱥᱤᱠᱨᱤᱛᱤ ᱫᱟᱵᱤᱛᱮ ᱥᱟᱱᱛᱟᱞᱤ ᱵᱷᱟᱥᱟ ᱟᱱᱫᱳᱞᱚᱱᱮᱨ ᱤᱛᱤᱦᱟᱥ, ᱱᱚᱣᱟ ᱯᱚᱛᱚᱵ ᱫᱚ ᱚᱠᱚᱭᱟᱜ ᱚᱞ ᱠᱟᱱᱟ? ᱚᱯᱥᱮᱱ ᱨᱮ ᱢᱮᱱᱟᱜ ᱟᱠᱟᱫ ᱯᱮᱭᱟ, ᱚᱯᱥᱮᱱ ᱚ ᱨᱮ ᱫᱷᱤᱨᱮᱱᱫᱨᱚᱱᱟᱛᱷ ᱵᱟᱥᱠᱮ, ᱨᱟᱢᱫᱷᱚᱱ ᱢᱟᱹᱡᱷᱤ, ᱯᱚᱨᱤᱢᱚᱞ ᱦᱮᱢᱵᱨᱚᱢ ᱟᱨ ᱚᱯᱥᱮᱱ ᱚᱝ ᱨᱮ ᱢᱮᱱᱟᱜ ᱟᱠᱟᱫᱮᱭᱟ ᱫᱟᱥᱨᱚᱛᱷᱤ ᱢᱟᱹᱡᱷᱤ᱾ ᱛᱟᱦᱞᱮ ᱱᱚᱣᱟ ᱯᱚᱛᱚᱵ ᱫᱚ ᱚᱠᱚᱭᱮ ᱚᱞ ᱟᱠᱟᱫ ᱛᱟᱵᱚᱱᱟ? ᱥᱚᱝᱵᱤᱫᱷᱟᱱ ᱥᱤᱠᱨᱤᱛᱤ ᱫᱟᱹᱵᱤ ᱛᱮ ᱥᱟᱶᱛᱟᱞᱤ ᱵᱷᱟᱥᱟ ᱟᱱᱫᱳᱞᱚᱱ ᱨᱮᱱᱟᱜ ᱤᱛᱤᱦᱟᱥ, ᱱᱚᱣᱟ ᱯᱚᱛᱚᱵ ᱫᱚ ᱚᱞ ᱟᱠᱟᱫᱟ ᱯᱚᱨᱤᱢᱚᱞ ᱦᱮᱢᱵᱨᱚᱢ ᱜᱚᱢᱠᱮ᱾ ᱚᱯᱥᱮᱱ ᱚᱝ ᱨᱮᱱᱟᱜ ᱟᱥᱚᱞ ᱛᱮᱞᱟ ᱠᱟᱱ ᱛᱟᱵᱚᱱᱟ ᱯᱚᱨᱤᱢᱚᱞ ᱦᱮᱢᱵᱨᱚᱢ ᱜᱚᱢᱠᱮ᱾ ᱤᱱᱟᱹ ᱯᱚᱨᱮ ᱠᱩᱠᱞᱤ 84 ᱟᱱᱟᱜ ᱨᱮ ᱢᱮᱱᱫᱟᱭ, ᱯᱚᱪᱷᱤᱢ ᱵᱟᱝᱞᱟ ᱯᱚᱛᱨᱤᱠᱟ ᱨᱮᱱᱟᱜ ᱞᱟᱦᱟ ᱧᱩᱛᱩᱢ ᱫᱚ ᱪᱮᱫ ᱛᱟᱦᱮᱸ ᱠᱟᱱᱟ? ᱡᱟᱦᱟᱸ ᱫᱚ ᱯᱚᱥᱪᱤᱢ ᱵᱟᱝᱞᱟ ᱯᱚᱛᱨᱤᱠᱟ ᱨᱮᱱᱟᱜ ᱞᱟᱦᱟ ᱧᱩᱛᱩᱢ ᱫᱚ ᱪᱮᱫ ᱛᱟᱦᱮᱸ ᱠᱟᱱᱟ? ᱚᱯᱥᱮᱱ ᱚ ᱨᱮ ᱢᱮᱱᱟᱜ ᱟᱠᱟᱫᱮᱭᱟ ᱯᱚᱥᱪᱤᱢ ᱵᱚᱝᱜᱚ, ᱜᱟᱞᱢᱟᱨᱟᱣ, ᱠᱟᱛᱷᱟ ᱵᱟᱨᱛᱟ ᱟᱨ ᱯᱚᱥᱪᱤᱢ ᱵᱟᱝᱞᱟ᱾ ᱚᱯᱥᱮᱱ ᱚ ᱨᱮ ᱢᱮᱱᱟᱜ ᱟᱠᱟᱫᱮᱭᱟ ᱯᱚᱥᱪᱤᱢ ᱵᱚᱝᱜᱚ, ᱚᱯᱥᱮᱱ ᱚᱛ ᱨᱮ ᱜᱟᱞᱢᱟᱨᱟᱣ, ᱚᱯᱥᱮᱱ ᱚᱜ ᱨᱮ ᱠᱟᱛᱷᱟ ᱵᱟᱨᱛᱟ ᱟᱨ ᱚᱯᱥᱮᱱ ᱚᱝ ᱨᱮᱫᱚ ᱢᱮᱱᱟᱜ ᱟᱠᱟᱫᱮᱭᱟ ᱯᱚᱥᱪᱤᱢ ᱵᱟᱝᱞᱟ᱾ ᱛᱟᱦᱞᱮ ᱯᱚᱥᱪᱤᱢ ᱵᱟᱝᱞᱟ ᱯᱚᱱᱚᱛ ᱨᱮᱱᱟᱜ ᱥᱮ ᱯᱚᱥᱪᱤᱢ ᱵᱟᱝᱞᱟ ᱯᱚᱛᱨᱤᱠᱟ ᱨᱮᱱᱟᱜ ᱞᱟᱦᱟ ᱧᱩᱛᱩᱢ ᱫᱚ ᱛᱟᱦᱮᱸ ᱠᱟᱱᱟ ᱜᱟᱞᱢᱟᱨᱟᱣ᱾ ᱚᱯᱥᱮᱱ ᱚᱛ ᱨᱮᱱᱟᱜ ᱜᱟᱞᱢᱟᱨᱟᱣ᱾ ᱤᱱᱟᱹ ᱯᱚᱨᱮ ᱠᱩᱠᱞᱤ 85 ᱟᱱᱟᱜ ᱨᱮ ᱢᱮᱱᱫᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱰᱮᱥ ᱰᱮᱥ ᱢᱮᱱᱟᱜ ᱛᱟᱢᱟ, ᱟᱢ ᱦᱚᱸ ᱢᱮᱱᱟᱢ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱱᱚᱰᱮ ᱯᱷᱟᱸᱠᱟ ᱜᱮᱭᱟ, ᱰᱮᱥ ᱢᱮᱱᱟᱜ ᱛᱟᱢᱟ, ᱟᱢ ᱦᱚᱸ ᱢᱮᱱᱟᱢ᱾ ᱢᱮᱱᱠᱷᱟᱱ ᱱᱚᱣᱟ ᱯᱷᱟᱸᱠᱟ ᱚᱲᱟᱜ ᱨᱮ ᱪᱮᱫ ᱦᱩᱭᱩᱜᱼᱟ? ᱚᱯᱥᱮᱱ ᱨᱮ ᱢᱮᱱᱟᱜ ᱟᱠᱟᱫ ᱠᱚᱣᱟ ᱯᱟᱹᱨᱥᱤ, ᱯᱟᱹᱨᱥᱤ, ᱚᱯᱥᱮᱱ ᱚᱛ ᱨᱮ ᱯᱟᱹᱨᱥᱤ, ᱚᱯᱥᱮᱱ ᱚᱜ ᱨᱮ ᱫᱷᱚᱨᱚᱢ, ᱚᱯᱥᱮᱱ ᱚᱝ ᱨᱮ ᱠᱚᱨᱚᱢ᱾ ᱱᱚᱣᱟ ᱡᱟᱦᱟᱸ ᱥᱮᱨᱮᱧ ᱚᱞ ᱟᱠᱟᱱᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱰᱮᱥ ᱢᱮᱱᱟᱜ ᱛᱟᱢᱟ, ᱟᱢ ᱦᱚᱸ ᱢᱮᱱᱟᱢ᱾ ᱱᱚᱣᱟ ᱫᱚ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱚᱞ ᱞᱮᱫᱟ, ᱢᱮᱱᱠᱷᱟᱱ ᱚᱱᱟ ᱰᱮᱥ ᱨᱮ ᱪᱮᱫ ᱦᱩᱭᱩᱜᱼᱟ? ᱚᱱᱟ ᱰᱮᱥ ᱨᱮᱫᱚ ᱦᱩᱭᱩᱜ ᱠᱟᱱ ᱛᱟᱵᱚᱱᱟ ᱫᱷᱚᱨᱚᱢ᱾ ᱚᱯᱥᱮᱱ ᱚᱜ ᱨᱮᱱᱟᱜ ᱫᱷᱚᱨᱚᱢ᱾ ᱟᱵᱚ ᱩᱱᱤᱭᱟᱜ ᱥᱮᱨᱮᱧ ᱫᱚᱵᱚᱱ ᱯᱟᱲᱦᱟᱣ ᱟᱠᱟᱫᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱸᱰᱮ ᱛᱟᱦᱞᱮ ᱫᱷᱚᱨᱚᱢ ᱦᱩᱭᱩᱜᱼᱟ᱾ 86 ᱟᱱᱟᱜ ᱠᱩᱠᱞᱤ ᱨᱮ ᱢᱮᱱᱫᱟ, ᱥᱟᱱᱛᱟᱞ ᱯᱚᱨᱜᱚᱱᱟ ᱴᱮᱱᱮᱱᱥᱤ ᱮᱠᱴ ᱫᱚ ᱚᱠᱟ ᱥᱮᱨᱢᱟ ᱨᱮ ᱛᱮᱭᱟᱨ ᱞᱮᱱᱟ? ᱥᱟᱱᱛᱟᱞ ᱯᱚᱨᱜᱚᱱᱟ ᱴᱮᱱᱮᱱᱥᱤ ᱮᱠᱴ ᱫᱚ ᱚᱠᱟ ᱥᱮᱨᱢᱟ ᱨᱮ ᱛᱮᱭᱟᱨ ᱞᱮᱱᱟ? ᱚᱯᱥᱮᱱ ᱨᱮ ᱢᱮᱱᱟᱜ ᱟᱠᱟᱫ ᱠᱚᱣᱟ 1949 ᱥᱟᱞ, 1939, 1908 ᱥᱟᱞ ᱟᱨ 1969 ᱥᱟᱞ ᱨᱮ᱾ ᱱᱤᱭᱟᱹ ᱚᱯᱥᱮᱱ ᱠᱚ ᱢᱩᱫᱽᱨᱮ ᱚᱠᱟᱴᱟᱝ ᱠᱟᱱᱟ ᱟᱥᱚᱞ ᱛᱮᱞᱟ? ᱚᱯᱥᱮᱱ ᱚ ᱨᱮᱱᱟᱜ ᱠᱟᱱᱟ ᱟᱥᱚᱞ ᱛᱮᱞᱟ, 1949 ᱥᱟᱞ ᱨᱮ᱾ 1949 ᱥᱟᱞ ᱨᱮ ᱥᱟᱱᱛᱟᱲ ᱯᱚᱨᱜᱚᱱᱟ ᱴᱮᱱᱮᱱᱥᱤ ᱮᱠᱴ ᱫᱚ ᱛᱮᱭᱟᱨ ᱟᱠᱟᱱᱟ᱾ ᱤᱱᱟᱹ ᱯᱚᱨᱮ ᱠᱩᱠᱞᱤ, 87 ᱟᱱᱟᱜ ᱠᱩᱠᱞᱤ ᱨᱮ ᱢᱮᱱᱫᱟ, ᱥᱟᱱᱛᱟᱲ ᱟᱛᱳ ᱨᱮᱱ ᱡᱟᱦᱟᱸᱭ ᱠᱩᱞᱦᱤ ᱫᱩᱲᱩᱵ ᱮ ᱦᱚᱦᱚᱭᱟ, ᱩᱱᱤ ᱫᱚ ᱪᱮᱞᱮ ᱠᱚ ᱢᱮᱛᱟᱭᱟ? ᱥᱟᱱᱛᱟᱲ ᱟᱛᱳ ᱨᱮ ᱡᱟᱦᱟᱸᱭ ᱠᱩᱞᱦᱤ ᱫᱩᱲᱩᱵ ᱮ ᱫᱚᱦᱚᱭᱟ, ᱩᱱᱤ ᱫᱚ ᱪᱤᱞᱤ ᱠᱚ ᱢᱮᱛᱟᱭᱟ? ᱚᱯᱥᱮᱱ ᱚ ᱨᱮ ᱢᱮᱱᱟᱜ ᱟᱠᱟᱫᱮᱭᱟ ᱱᱟᱭᱠᱮ, ᱜᱚᱰᱮᱛ, ᱢᱟᱹᱡᱷᱤ ᱟᱨ ᱯᱟᱨᱟᱱᱤᱠ᱾ ᱱᱩᱠᱩ ᱚᱯᱥᱮᱱ ᱠᱚ ᱢᱩᱫᱽᱨᱮ ᱚᱠᱚᱭ ᱠᱟᱱᱟᱭ? ᱚᱯᱥᱮᱱ ᱚ ᱨᱮᱱᱟᱜ ᱦᱩᱭᱩᱜᱼᱟ ᱟᱥᱚᱞ ᱛᱮᱞᱟ, ᱜᱚᱰᱮᱛ᱾ ᱜᱚᱰᱮᱛ᱾ ᱥᱟᱱᱛᱟᱲ ᱟᱛᱳ ᱨᱮ ᱡᱟᱦᱟᱸᱭ ᱠᱩᱞᱦᱤ ᱫᱩᱲᱩᱵ ᱮ ᱫᱚᱦᱚᱭᱟ, ᱩᱱᱤ ᱫᱚᱭ ᱦᱩᱭᱩᱜ ᱠᱟᱱᱟ ᱜᱚᱰᱮᱛ᱾ 88 ᱟᱱᱟᱜ ᱠᱩᱠᱞᱤ ᱨᱮᱵᱚᱱ ᱧᱮᱞᱮᱜᱼᱟ, ᱱᱚᱰᱮ ᱢᱮᱱᱮ ᱠᱟᱱᱟ, ᱢᱮᱱᱫᱟᱭ, ᱥᱟᱹᱫᱷᱩ ᱨᱟᱢᱪᱟᱸᱫᱽ ᱢᱩᱨᱢᱩᱣᱟᱜ ᱥᱟᱹᱨᱤ ᱫᱷᱚᱨᱚᱢ ᱥᱮᱨᱮᱧ ᱯᱩᱛᱷᱤ ᱯᱟᱹᱦᱤᱞ ᱦᱟᱹᱴᱤᱧ ᱚᱠᱟ ᱥᱮᱨᱢᱟ ᱨᱮ ᱪᱷᱟᱯᱟ ᱥᱚᱫᱚᱨ ᱞᱮᱱᱟ? ᱚᱯᱥᱮᱱ ᱚ ᱨᱮ ᱢᱮᱱᱟᱜ ᱟᱠᱟᱫ ᱠᱚᱣᱟ 1969, 1972, 1998 ᱟᱨ 1970 ᱥᱟᱞ ᱨᱮ᱾ ᱥᱟᱹᱫᱷᱩ ᱨᱟᱢᱪᱟᱸᱫᱽ ᱢᱩᱨᱢᱩᱣᱟᱜ ᱥᱟᱹᱨᱤ ᱫᱷᱚᱨᱚᱢ ᱥᱮᱨᱮᱧ ᱯᱩᱛᱷᱤ ᱫᱚ ᱯᱟᱹᱦᱤᱞ ᱦᱟᱹᱴᱤᱧ ᱫᱚ 1969 ᱥᱟᱞ ᱨᱮ ᱪᱷᱟᱯᱟ ᱥᱚᱫᱚᱨ ᱞᱮᱱ ᱛᱟᱭᱟ᱾ ᱢᱮᱱᱫᱚ ᱚᱯᱥᱮᱱ ᱚ ᱨᱮᱱᱟᱜ ᱠᱟᱱᱟ ᱟᱥᱚᱞ ᱛᱮᱞᱟ, 1969 ᱥᱟᱞ ᱨᱮ᱾ ᱤᱱᱟᱹ ᱯᱚᱨᱮ ᱠᱩᱠᱞᱤ, 89 ᱟᱱᱟᱜ ᱠᱩᱠᱞᱤ ᱨᱮ ᱢᱮᱱᱫᱟ, ᱰᱚᱢᱚᱱ ᱦᱮᱢᱵᱨᱚᱢ ᱫᱚ ᱚᱠᱚᱭ ᱦᱩᱞᱜᱟᱹᱨᱤᱭᱟᱹ ᱥᱟᱞᱟᱜ ᱡᱚᱯᱲᱟᱣ ᱮ ᱛᱟᱦᱮᱸ ᱠᱟᱱᱟ? ᱚᱯᱥᱮᱱ ᱚ ᱨᱮ ᱢᱮᱱᱟᱜ ᱟᱠᱟᱫᱮᱭᱟ ᱢᱟᱥᱴᱟᱨ ᱫᱟ ᱥᱩᱨᱡᱚ ᱥᱮᱱ, ᱵᱤᱱᱚᱭ ᱟᱨ ᱠᱷᱩᱫᱤᱨᱟᱢ ᱵᱳᱥ ᱟᱨ ᱥᱩᱵᱷᱟᱥ ᱵᱳᱥ᱾ ᱱᱤᱭᱟᱹ ᱚᱯᱥᱮᱱ ᱢᱩᱫᱽᱨᱮ ᱚᱠᱟᱴᱟᱝ ᱚᱠᱚᱭ ᱥᱟᱞᱟᱜ ᱡᱚᱯᱲᱟᱣ ᱛᱟᱦᱮᱸ ᱠᱟᱱᱟ? ᱚᱠᱚᱭ ᱦᱩᱞᱜᱟᱹᱨᱤᱭᱟᱹ ᱥᱟᱶ? ᱰᱚᱢᱚᱱ ᱦᱮᱢᱵᱨᱚᱢ ᱫᱚ ᱠᱷᱩᱫᱤᱨᱟᱢ ᱵᱳᱥ᱾ ᱚᱯᱥᱮᱱ ᱚᱛ ᱨᱮᱱᱟᱜ ᱟᱥᱚᱞ ᱛᱮᱞᱟ, ᱠᱷᱩᱫᱤᱨᱟᱢ ᱵᱳᱥ ᱥᱟᱞᱟᱜ ᱡᱚᱯᱲᱟᱣ ᱛᱟᱦᱮᱸ ᱠᱟᱱᱟ ᱰᱚᱢᱚᱱ ᱦᱮᱢᱵᱨᱚᱢ ᱫᱚ᱾ ᱤᱱᱟᱹ ᱯᱚᱨᱮ ᱠᱩᱠᱞᱤ 90 ᱱᱚᱢᱵᱚᱨ ᱠᱩᱠᱞᱤ ᱨᱮ, ᱦᱚᱲ ᱥᱚᱢᱵᱟᱫ ᱯᱟᱛᱷᱟᱢ ᱫᱚ ᱚᱠᱟ ᱪᱤᱠᱤᱛᱮ ᱩᱪᱷᱟᱹᱱᱚᱜ ᱠᱟᱱ ᱛᱟᱦᱮᱱᱟ? ᱦᱚᱲ ᱥᱚᱢᱵᱟᱫ ᱯᱟᱛᱷᱟᱢ, ᱦᱚᱲ ᱥᱚᱢᱵᱟᱫ ᱯᱟᱛᱷᱟᱢ ᱫᱚ ᱚᱠᱟ ᱪᱤᱠᱤᱛᱮ ᱩᱪᱷᱟᱹᱱᱚᱜ ᱠᱟᱱ ᱛᱟᱦᱮᱱᱟ? ᱚᱯᱥᱮᱱ ᱚ ᱨᱮ ᱢᱮᱱᱟᱜ ᱟᱠᱟᱫᱮᱭᱟ ᱨᱳᱢᱟᱱ, ᱚᱞᱪᱤᱠᱤ, ᱵᱟᱝᱞᱟ ᱟᱨ ᱫᱮᱵᱽᱱᱟᱜᱚᱨᱤ᱾ ᱱᱚᱣᱟ ᱨᱮᱱᱟᱜ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱝ ᱨᱮᱱᱟᱜ᱾ ᱦᱚᱲ ᱥᱚᱢᱵᱟᱫ ᱯᱟᱛᱷᱟᱢ ᱫᱚ ᱩᱪᱷᱟᱹᱱᱚᱜ ᱠᱟᱱ ᱛᱟᱦᱮᱱᱟ ᱫᱮᱵᱽᱱᱟᱜᱚᱨᱤ ᱛᱮ᱾ 91 ᱨᱮᱱᱟᱜ ᱠᱩᱠᱞᱤ ᱨᱮ ᱢᱮᱱᱫᱟ, ᱚᱠᱚᱭ ᱥᱮᱨᱮᱧ ᱨᱩᱥᱤᱠᱟ, ᱚᱠᱚᱭ ᱥᱮᱨᱮᱧ ᱨᱩᱥᱤᱠᱟ ᱡᱷᱟᱲᱠᱷᱚᱸᱰ ᱠᱩᱦᱩ ᱟᱨ ᱵᱟᱝᱞᱟ ᱠᱩᱦᱩ ᱠᱚ ᱢᱮᱛᱟᱭ ᱛᱟᱦᱮᱸᱫ? ᱚᱠᱚᱭ ᱥᱮᱨᱮᱧ ᱨᱩᱥᱤᱠᱟ ᱡᱷᱟᱲᱠᱷᱚᱸᱰ ᱠᱩᱦᱩ ᱟᱨ ᱵᱟᱝᱞᱟ ᱠᱩᱦᱩ ᱠᱚ ᱢᱮᱛᱟᱭ ᱛᱟᱦᱮᱸᱫ? ᱚᱯᱥᱮᱱ ᱚ ᱨᱮ ᱢᱮᱱᱟᱜ ᱟᱠᱟᱫᱮᱭᱟ ᱡᱤᱵᱚᱱ ᱢᱩᱨᱢᱩ, ᱥᱤᱢᱚᱞ ᱴᱩᱰᱩ, ᱨᱟᱢ ᱠᱤᱥᱠᱩ ᱟᱨ ᱵᱷᱩᱵᱚᱱ ᱢᱩᱨᱢᱩ᱾ ᱱᱤᱭᱟᱹ ᱚᱯᱥᱮᱱ ᱢᱩᱫᱽᱨᱮ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱝ ᱨᱤᱱᱤᱡ ᱵᱷᱩᱵᱚᱱ ᱢᱩᱨᱢᱩ᱾ ᱢᱮᱱᱠᱷᱟᱱ ᱱᱚᱰᱮ ᱵᱷᱩᱱᱚᱱ ᱟᱠᱟᱱᱟ, ᱵᱷᱩᱱᱚᱱ ᱫᱚ ᱵᱟᱝ ᱦᱩᱭᱩᱜᱼᱟ, ᱵᱷᱩᱵᱚᱱ, ᱵᱷᱩᱵᱚᱱ ᱢᱩᱨᱢᱩ ᱜᱚᱢᱠᱮ᱾ ᱡᱷᱟᱲᱠᱷᱚᱸᱰ ᱠᱩᱦᱩ ᱟᱨ ᱵᱟᱝᱞᱟ ᱠᱩᱦᱩ ᱢᱮᱱᱛᱮ ᱠᱚ ᱪᱷᱟᱹᱴᱭᱟᱹᱨ ᱟᱠᱟᱫᱮᱭᱟ᱾ 92 ᱨᱮᱱᱟᱜ ᱠᱩᱠᱞᱤ ᱨᱮ ᱢᱮᱱᱫᱟ, ᱯᱟᱹᱣᱩᱞ ᱡᱩᱡᱷᱟᱹᱨ ᱥᱚᱨᱮᱱᱟᱜ ᱡᱟᱱᱟᱢ ᱟᱛᱳ ᱫᱚ ᱚᱠᱟᱨᱮ? ᱯᱟᱹᱣᱩᱞ ᱡᱩᱡᱷᱟᱹᱨ ᱥᱚᱨᱮᱱᱟᱜ ᱡᱟᱱᱟᱢ ᱟᱛᱳ ᱫᱚ ᱚᱠᱟᱨᱮ? ᱚᱯᱥᱮᱱ ᱚ ᱨᱮ ᱢᱮᱱᱟᱜ ᱟᱠᱟᱫᱮᱭᱟ ᱠᱟᱨᱟᱢᱵᱟᱸᱫᱤ, ᱪᱩᱱᱯᱟᱲᱟ, ᱫᱟᱲᱠᱤ ᱰᱚᱵᱟ, ᱫᱟᱲᱠᱤ ᱰᱚᱵᱟ ᱟᱨ ᱰᱟᱦᱟᱨᱰᱤ᱾ ᱱᱤᱭᱟᱹ ᱚᱯᱥᱮᱱ ᱢᱩᱫᱽᱨᱮ ᱚᱠᱟᱴᱟᱝ ᱠᱟᱱ ᱛᱟᱭᱟ ᱯᱟᱹᱣᱩᱞ ᱡᱩᱡᱷᱟᱹᱨᱟᱜ ᱡᱟᱱᱟᱢ ᱟᱛᱳ ᱫᱚ ᱠᱟᱱ ᱛᱟᱭᱟ ᱪᱩᱱᱯᱟᱲᱟ, ᱚᱯᱥᱮᱱ ᱚᱛ ᱨᱤᱱᱤᱡ ᱪᱩᱱᱯᱟᱲᱟ᱾ ᱤᱱᱟᱹ ᱯᱚᱨᱮ ᱠᱩᱠᱞᱤ 93 ᱟᱱᱟᱜ ᱠᱩᱠᱞᱤ ᱨᱮ ᱢᱮᱱᱫᱟ, ᱚᱠᱚᱭ ᱜᱟᱭᱟᱱ ᱚᱱᱚᱞᱤᱭᱟᱹ ᱫᱚ ᱡᱟᱛᱨᱟ ᱡᱚᱛᱮ ᱥᱤᱨᱯᱟᱹ ᱮ ᱮᱢ ᱟᱠᱟᱣᱫᱮᱭᱟ ᱠᱚ? ᱚᱠᱚᱭ ᱜᱟᱭᱟᱱ ᱚᱱᱚᱞᱤᱭᱟᱹ ᱫᱚ ᱡᱟᱛᱨᱟ ᱡᱚᱛᱮ ᱥᱤᱨᱯᱟᱹ ᱮᱢ ᱟᱠᱟᱣᱫᱮᱭᱟ? ᱚᱯᱥᱮᱱ ᱚ ᱨᱮ ᱢᱮᱱᱟᱜ ᱟᱠᱟᱫᱮᱭᱟ ᱵᱟᱥᱩᱫᱮᱵ ᱥᱚᱨᱮᱱ, ᱠᱷᱮᱨᱣᱟᱞ ᱥᱚᱨᱮᱱ, ᱤᱥᱥᱚᱨ ᱥᱚᱨᱮᱱ ᱟᱨ ᱵᱷᱚᱜᱽᱞᱟ ᱥᱚᱨᱮᱱ᱾ ᱱᱤᱭᱟᱹ ᱨᱮᱱᱟᱜ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚ ᱨᱮᱱᱟᱜ ᱤᱥᱥᱚᱨ ᱥᱚᱨᱮᱱ᱾ ᱤᱥᱥᱚᱨ ᱥᱚᱨᱮᱱ ᱜᱚᱢᱠᱮ ᱡᱟᱛᱨᱟ ᱡᱚᱛᱮ ᱥᱤᱨᱯᱟᱹ ᱧᱟᱢ ᱟᱠᱟᱫᱟ᱾ 95 ᱟᱱᱟᱜ ᱠᱩᱠᱞᱤ ᱨᱮ ᱢᱮᱱ ᱮᱫᱟᱭ, ᱥᱟᱱᱛᱟᱲᱤ ᱯᱚᱛᱚᱵ ᱟᱹᱠᱷᱨᱤᱧ ᱚᱠᱚᱭ ᱯᱳᱭᱞᱳᱭ ᱮᱛᱚᱦᱚᱵ ᱞᱮᱫᱟ? ᱥᱟᱱᱛᱟᱲᱤ ᱯᱚᱛᱚᱵ ᱟᱹᱠᱷᱨᱤᱧ ᱚᱠᱚᱭ ᱯᱳᱭᱞᱳᱭ ᱮᱛᱚᱦᱚᱵ ᱞᱮᱫᱟ? ᱚᱯᱥᱮᱱ ᱚ ᱨᱮ ᱢᱮᱱᱟᱜ ᱟᱠᱟᱫᱮᱭᱟ ᱢᱟᱨᱥᱟᱞ ᱜᱟᱶᱛᱟ, ᱚᱯᱥᱮᱱ ᱚᱛ ᱨᱮ ᱢᱮᱱᱟᱜ ᱟᱠᱟᱫᱮᱭᱟ ᱴᱩᱰᱩ ᱵᱩᱠ ᱥᱴᱚᱞ, ᱚᱯᱥᱮᱱ ᱚᱜ ᱨᱮ ᱢᱮᱱᱟᱜ ᱟᱠᱟᱫᱮᱭᱟ ᱢᱟᱨᱥᱟᱞ ᱵᱟᱢᱵᱮᱨ, ᱟᱨ ᱚᱯᱥᱮᱱ ᱚᱝ ᱨᱮ ᱢᱮᱱᱟᱜ ᱟᱠᱟᱫᱮᱭᱟ ᱢᱟᱨᱟᱝ ᱵᱩᱨᱩ ᱯᱨᱮᱥ᱾ ᱱᱚᱣᱟ ᱨᱮᱱᱟᱜ ᱟᱥᱚᱞ ᱛᱮᱞᱟ ᱫᱚ ᱚᱯᱥᱮᱱ ᱚᱝ ᱨᱮᱱᱟᱜ ᱢᱟᱨᱟᱝ ᱵᱩᱨᱩ ᱯᱨᱮᱥ᱾ ᱥᱟᱱᱛᱟᱲᱤ ᱯᱚᱛᱚᱵ ᱟᱹᱠᱷᱨᱤᱧ ᱫᱚ ᱯᱳᱭᱞᱳᱭ ᱮᱛᱚᱦᱚᱵ ᱟᱠᱟᱫᱟ ᱢᱟᱨᱟᱝ ᱵᱩᱨᱩ ᱯᱨᱮᱥ᱾ ᱤᱱᱟᱹ ᱯᱚᱨᱮ ᱠᱩᱠᱞᱤ 95 ᱟᱱᱟᱜ ᱠᱩᱠᱞᱤ ᱨᱮ ᱢᱮᱱᱫᱟᱭ, ᱢᱚᱱᱤᱠᱟ ᱥᱚᱨᱮᱱ ᱫᱚ ᱚᱠᱟ ᱠᱷᱮᱞ ᱥᱟᱶ ᱡᱚᱯᱲᱟᱣ ᱢᱮᱱᱟᱭᱟ? ᱢᱚᱱᱤᱠᱟ ᱥᱚᱨᱮᱱ ᱫᱚ ᱚᱠᱟ ᱠᱷᱮᱞ ᱥᱟᱶ ᱡᱚᱯᱲᱟᱣ ᱢᱮᱱᱟᱭᱟ? ᱚᱯᱥᱮᱱ ᱚ ᱨᱮ ᱢᱮᱱᱟᱜ ᱟᱠᱟᱫᱮᱭᱟ ᱛᱤᱨ ᱟᱱᱫᱟᱡᱤ ᱟᱨ ᱠᱟᱵᱟᱰᱤ, ᱢᱮᱲᱦᱮᱫ ᱪᱟᱯᱟᱫ ᱟᱨ ᱦᱚᱠᱤ᱾ ᱢᱚᱱᱤᱠᱟ ᱥᱚᱨᱮᱱ ᱫᱚ ᱡᱚᱯᱲᱟᱣ ᱢᱮᱱᱟᱜ ᱟᱠᱟᱫᱮᱭᱟ ᱛᱤᱨ ᱟᱱᱫᱟᱡᱤ, ᱚᱯᱥᱮᱱ ᱚ ᱨᱮᱱᱟᱜ᱾ ᱟᱥᱚᱞ ᱛᱮᱞᱟ ᱠᱟᱱ ᱛᱟᱵᱚᱱᱟ ᱚᱯᱥᱮᱱ ᱚ ᱨᱮᱱᱟᱜ ᱛᱤᱨ ᱟᱱᱫᱟᱡᱤ᱾ ᱤᱱᱟᱹ ᱯᱚᱨᱮ ᱠᱩᱠᱞᱤ 96 6 ᱟᱱᱟᱜ ᱠᱩᱠᱞᱤ ᱨᱮ ᱢᱮᱱᱫᱟ, ᱥᱤᱢ ᱜᱚᱛᱚᱢ ᱫᱚ ᱚᱠᱟ ᱚᱠᱛᱚ ᱥᱟᱱᱛᱟᱲ ᱠᱚ ᱵᱚᱸᱜᱟᱭᱟ? ᱥᱤᱢ ᱜᱚᱛᱚᱢ᱾ ᱚᱯᱥᱮᱱ ᱚ ᱨᱮ ᱢᱮᱱᱟᱜ ᱠᱟᱫᱟ ᱵᱟᱦᱟ, ᱥᱚᱦᱨᱟᱭ, ᱢᱟᱜ ᱢᱚᱬᱮ ᱟᱨ ᱠᱟᱨᱟᱢ᱾ ᱱᱚᱣᱟ ᱛᱮᱞᱟ ᱫᱚ ᱦᱩᱭᱩᱜᱼᱟ ᱥᱚᱦᱨᱟᱭ ᱨᱮ, ᱚᱯᱥᱮᱱ ᱚᱛ ᱨᱮᱱᱟᱜ᱾ ᱥᱤᱢ ᱜᱚᱛᱚᱢ ᱫᱚ ᱥᱚᱦᱨᱟᱭ ᱨᱮᱠᱚ ᱵᱚᱸᱜᱟᱭᱟ᱾ ᱤᱱᱟᱹ ᱯᱚᱨᱮ ᱠᱩᱠᱞᱤ 97 ᱟᱱᱟᱜ ᱠᱩᱠᱞᱤ ᱨᱮ ᱢᱮᱱᱫᱟᱭ, 2017 ᱥᱟᱞ ᱨᱮᱱᱟᱜ ᱥᱟᱨ ᱥᱟᱹᱜᱩᱱ ᱥᱟᱱᱛᱟᱲᱤ ᱴᱮᱞᱮᱱᱴ ᱥᱟᱨᱪ ᱮᱠᱡᱟᱢᱤᱱᱮᱥᱚᱱ ᱫᱚ ᱦᱩᱭ ᱞᱮᱱᱟ᱾ 2017 ᱥᱟᱞ ᱨᱮᱱᱟᱜ ᱥᱟᱨ ᱥᱟᱹᱜᱩᱱ ᱥᱟᱱᱛᱟᱲᱤ ᱴᱮᱞᱮᱱᱴ ᱥᱟᱨᱪ ᱮᱠᱡᱟᱢᱤᱱᱮᱥᱚᱱ ᱫᱚ ᱦᱩᱭ ᱞᱮᱱᱟ, ᱚᱱᱟ ᱨᱮᱱᱟᱜ ᱛᱟᱹᱨᱤᱠᱷ ᱫᱚ ᱛᱤᱱᱟᱹᱜ ᱛᱟᱦᱮᱸ ᱠᱟᱱᱟ? ᱚᱯᱥᱮᱱ ᱚ ᱨᱮ ᱢᱮᱱᱟᱜ ᱟᱠᱟᱫᱟ 10/9/2017, 19/9/2017, 9/9/2017 ᱟᱨ ᱢᱮᱱᱟᱜ ᱟᱠᱟᱫᱮᱭᱟ 20/9/2017᱾ ᱱᱤᱭᱟᱹ ᱨᱮᱱᱟᱜ ᱟᱥᱚᱞ ᱛᱮᱞᱟ ᱫᱚ ᱚᱯᱥᱮᱱ ᱚᱛ ᱨᱮᱱᱟᱜ 19/9/2017 ᱥᱟᱞ ᱨᱮ᱾ ᱤᱱᱟᱹ ᱯᱚᱨᱮ ᱠᱩᱠᱞᱤ ᱢᱮᱱᱟᱜ ᱟᱠᱟᱫᱮᱭᱟ 98 ᱨᱮᱱᱟᱜ ᱠᱩᱠᱞᱤ ᱨᱮ, ᱡᱮᱜᱮᱛ ᱟᱹᱫᱤᱵᱟᱹᱥᱤ ᱢᱟᱦᱟ ᱫᱚ ᱛᱤᱥ ᱠᱟᱱᱟ? ᱡᱮᱜᱮᱛ ᱟᱹᱫᱤᱵᱟᱹᱥᱤ ᱢᱟᱦᱟ ᱫᱚ ᱛᱤᱥ ᱠᱟᱱᱟ? ᱚᱯᱥᱮᱱ ᱨᱮ ᱢᱮᱱᱟᱜ ᱟᱠᱟᱫᱮᱭᱟ 10 ᱟᱜᱚᱥᱴ, 8 ᱟᱜᱚᱥᱴ, 9 ᱟᱜᱚᱥᱴ ᱟᱨ 11 ᱟᱜᱚᱥᱴ᱾ ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ ᱫᱚ ᱚᱯᱥᱮᱱ ᱚᱜ ᱨᱮᱱᱟᱜ 9 ᱟᱜᱚᱥᱴ᱾ ᱡᱮᱜᱮᱛ ᱟᱹᱫᱤᱵᱟᱹᱥᱤ ᱢᱟᱦᱟ ᱫᱚ 9 ᱟᱜᱚᱥᱴ ᱵᱚᱱ, ᱱᱚᱣᱟ ᱠᱟᱱᱟ, 9 ᱟᱜᱚᱥᱴ ᱨᱮᱵᱚᱱ ᱢᱟᱱᱟᱣᱟ᱾ 99 ᱟᱱᱟᱜ ᱠᱩᱠᱞᱤ ᱨᱮ ᱢᱮᱱᱫᱟᱭ, ᱥᱟᱦᱤᱛᱛᱚ ᱮᱠᱟᱫᱮᱢᱤ ᱫᱤᱞᱞᱤ ᱥᱟᱱᱛᱟᱲᱤ ᱮᱰᱵᱷᱟᱭᱥᱟᱨᱤ ᱵᱳᱨᱰ ᱨᱮᱱ ᱱᱮᱛᱟᱨᱤᱡ ᱜᱚᱰᱮᱛ ᱫᱚ ᱚᱠᱚᱭ ᱠᱟᱱᱟᱭ? ᱚᱯᱥᱮᱱ ᱚ ᱨᱮ ᱢᱮᱱᱟᱜ ᱟᱠᱟᱫᱮᱭᱟ ᱡᱚᱫᱩᱢᱩᱱᱤ ᱵᱮᱥᱨᱟ, ᱜᱚᱝᱜᱟᱫᱷᱚᱨ ᱦᱟᱸᱥᱫᱟ, ᱢᱚᱫᱚᱱ ᱢᱳᱦᱚᱱ ᱥᱚᱨᱮᱱ ᱟᱨ ᱚᱠᱚᱭ ᱦᱚᱸ ᱵᱟᱝ᱾ ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱜ ᱨᱤᱱᱤᱡ ᱢᱚᱫᱚᱱ ᱢᱳᱦᱚᱱ ᱥᱚᱨᱮᱱ ᱜᱚᱢᱠᱮ᱾ ᱥᱟᱦᱤᱛᱛᱚ ᱮᱠᱟᱫᱮᱢᱤ ᱫᱤᱞᱞᱤ ᱥᱟᱱᱛᱟᱲᱤ ᱮᱰᱵᱷᱟᱭᱥᱟᱨᱤ ᱵᱳᱨᱰ ᱨᱮᱱ ᱱᱮᱛᱟᱨᱤᱡ ᱜᱚᱰᱮᱛ ᱫᱚ ᱠᱟᱱᱟᱭ ᱢᱚᱫᱚᱱ ᱢᱳᱦᱚᱱ ᱥᱚᱨᱮᱱ᱾ 100 ᱟᱱᱟᱜ ᱠᱩᱠᱞᱤ ᱨᱮ ᱢᱮᱱᱫᱟ, ᱢᱮᱱᱫᱟᱭ, ᱥᱚᱦᱨᱟᱭ ᱯᱚᱨᱚᱵᱽ ᱨᱮᱱᱟᱜ ᱯᱩᱱ ᱟᱱᱟᱜ ᱢᱟᱦᱟ ᱫᱚ ᱪᱮᱫ ᱠᱚ ᱢᱮᱛᱟᱜᱼᱟ? ᱥᱚᱦᱨᱟᱭ ᱢᱟᱦᱟ ᱨᱮᱱᱟᱜ ᱡᱟᱦᱟᱸ ᱫᱚ ᱯᱩᱱ ᱟᱱᱟᱜ, ᱯᱳᱭᱞᱳ ᱠᱷᱚᱱ ᱥᱚᱦᱨᱟᱭ ᱯᱚᱨᱚᱵᱽ ᱪᱮᱫ ᱠᱷᱚᱱ ᱮᱦᱚᱵᱚᱜ ᱠᱟᱱᱟ, ᱚᱱᱟ ᱠᱷᱚᱱ ᱯᱩᱱ ᱫᱤᱱ ᱨᱮᱱᱟᱜ ᱢᱟᱦᱟ ᱫᱚ ᱪᱮᱫ ᱠᱚ ᱢᱮᱛᱟᱜᱼᱟ? ᱚᱯᱥᱮᱱ ᱨᱮ ᱢᱮᱱᱟᱜ ᱟᱠᱟᱫ ᱜᱮᱭᱟ ᱠᱷᱩᱱᱴᱟᱹᱣ, ᱩᱢ ᱟᱨ ᱫᱟᱠᱟᱭ ᱟᱨ ᱡᱟᱞᱮ᱾ ᱱᱤᱭᱟᱹ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱚᱝ ᱨᱮᱱᱟᱜ ᱡᱟᱞᱮ᱾ ᱥᱚᱦᱨᱟᱭ ᱯᱚᱨᱚᱵᱽ ᱨᱮᱱᱟᱜ ᱯᱩᱱ ᱟᱱᱟᱜ ᱢᱟᱦᱟ ᱫᱚ ᱠᱟᱱᱟ ᱡᱟᱞᱮ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱥᱮᱴ 2 ᱫᱚ ᱱᱚᱰᱮ ᱛᱟᱠᱚ ᱜᱮ ᱛᱟᱦᱮᱸ ᱠᱟᱱᱟ, ᱢᱩᱪᱟᱹᱫ ᱮᱱᱟ᱾ ᱱᱤᱭᱟᱹ ᱯᱚᱨᱮ ᱫᱚ ᱥᱮᱴ 3 ᱵᱚᱱ ᱮᱦᱚᱵᱟ᱾ ᱢᱟ ᱛᱚᱵᱮ ᱢᱩᱪᱟᱹᱫ ᱨᱮ ᱥᱟᱱᱟᱢ ᱠᱚᱜᱮ ᱡᱚᱦᱟᱨ᱾